ᱟᱹᱰᱤᱜᱟᱱ ᱨᱟᱥᱤᱭᱟᱱ ᱠᱚᱢᱤᱭᱩᱱᱤᱴᱤ ᱦᱚᱲ ᱢᱮᱱᱟᱜ ᱠᱚᱣᱟ, ᱡᱟᱦᱟᱸᱭ ᱫᱚ ᱮᱠᱪᱩᱭᱮᱞᱤ ᱥᱴᱨᱚᱝᱞᱤ ᱦᱤᱱᱫᱩ ᱨᱤᱞᱤᱡᱚᱱ ᱠᱚ ᱯᱷᱚᱞᱳᱭᱟ᱾ ᱟᱨ ᱤᱱᱰᱤᱭᱟ ᱨᱮᱭᱟᱜ ᱠᱟᱞᱪᱟᱨ ᱡᱟᱦᱟᱸ ᱛᱤᱱᱟᱹᱜ ᱡᱚᱢ ᱧᱩ ᱦᱩᱭᱮᱱᱟ, ᱠᱟᱞᱪᱟᱨ ᱟᱨ ᱵᱚᱸᱜᱟ ᱵᱩᱨᱩ ᱡᱚᱛᱚ᱾ No, sorry, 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 sorry. So you know, what you know about India? You know about I don't speak English, sorry. So you know about Puri, Odisha, Jagannath Dham? Puri. Yes, yes. Yes. Я был там. Как сказать, я там был. He was there. You there? Oh, he actually Puri ଯାଇଥିଲେ। Ratha Yatra. Rath Yatra. Yes, yes, yes. I am from there. Actually ᱟᱹᱰᱤᱜᱟᱱ ᱨᱟᱥᱤᱭᱟᱱ ᱠᱚᱢᱤᱭᱩᱱᱤᱴᱤ ᱦᱚᱲ ᱢᱮᱱᱟᱜ ᱠᱚᱣᱟ, ᱡᱟᱦᱟᱸᱭ ᱫᱚ ᱮᱠᱪᱩᱭᱮᱞᱤ ᱥᱴᱨᱚᱝᱞᱤ ᱦᱤᱱᱫᱩ ᱨᱤᱞᱤᱡᱚᱱ ᱠᱚ ᱯᱷᱚᱞᱳᱭᱟ᱾ ᱟᱨ ᱤᱱᱰᱤᱭᱟ ᱨᱮᱭᱟᱜ ᱠᱟᱞᱪᱟᱨ ᱡᱟᱦᱟᱸ ᱛᱤᱱᱟᱹᱜ ᱡᱚᱢ ᱧᱩ ᱦᱩᱭᱮᱱᱟ, ᱠᱟᱞᱪᱟᱨ ᱟᱨ ᱵᱚᱸᱜᱟ ᱵᱩᱨᱩ ᱡᱚᱛᱚᱣᱟᱜ ᱠᱚ ᱯᱷᱚᱞᱳᱭᱟ᱾ ᱛᱚ ᱚᱱᱟᱜᱮ ᱱᱟᱜ ᱛᱮᱦᱮᱧ ᱧᱮᱞ ᱵᱚᱱ ᱥᱮᱱᱚᱜᱼᱟ᱾ ᱱᱚᱰᱮ ᱢᱤᱫᱴᱟᱝ ᱨᱟᱥᱤᱭᱟ ᱨᱮ ᱦᱤᱱᱫᱩ ᱴᱮᱢᱯᱮᱞ ᱢᱮᱱᱟᱜᱼᱟ, ᱡᱟᱦᱟᱸ ᱴᱷᱮᱱ ᱫᱚ ᱮᱠᱪᱩᱭᱮᱞᱤ ᱮᱠᱷᱮᱱ, ᱢᱟᱱᱮ ᱤᱱᱰᱤᱭᱟ ᱨᱮᱱ ᱦᱚᱲ ᱫᱚ ᱵᱟᱹᱱᱩᱜ ᱠᱚᱣᱟ, ᱵᱟᱴ ᱱᱚᱰᱮ ᱮᱠᱷᱮᱱ ᱡᱟᱦᱟᱸ ᱱᱩᱠᱩ ᱨᱟᱥᱤᱭᱟ ᱨᱮᱱ ᱦᱚᱲ ᱜᱮ, ᱩᱱᱠᱩ ᱜᱮ ᱮᱠᱪᱩᱭᱮᱞᱤ ᱥᱟᱹᱲᱤ ᱠᱚ ᱵᱟᱸᱫᱮᱜᱼᱟ ᱟᱨ ᱵᱚᱸᱜᱟᱭᱟᱠᱚ, ᱡᱚᱛᱚ ᱠᱤᱪᱷᱩ ᱠᱚ ᱠᱚᱨᱟᱣᱟ᱾ ᱛᱚ ᱪᱮᱫᱟᱜ ᱩᱱᱟᱹᱜ ᱥᱴᱨᱚᱝ ᱵᱤᱞᱤᱯ ᱢᱮᱱᱟᱜᱼᱟ? ᱟᱨ ᱟᱹᱰᱤᱜᱟᱱ ᱦᱚᱲᱟᱜ ᱢᱮᱱ ᱦᱚᱸ ᱱᱚᱣᱟ ᱢᱮᱱᱟᱜᱼᱟ ᱠᱤ ᱫᱷᱤᱨᱮ ᱫᱷᱤᱨᱮ ᱨᱟᱥᱤᱭᱟ ᱡᱟᱦᱟᱸ ᱢᱮᱱᱟᱜᱼᱟ, ᱚᱱᱟ ᱫᱚ ᱦᱤᱱᱫᱩ ᱨᱟᱥᱴᱨᱚ ᱨᱮᱱᱟᱜ ᱦᱩᱭᱩᱜᱼᱟ᱾ ᱚᱱᱟ ᱢᱟᱱᱮ ᱚᱞᱢᱳᱥᱴ ᱦᱚᱲ ᱮᱠᱪᱩᱭᱮᱞᱤ ᱦᱤᱱᱫᱩ ᱨᱤᱞᱤᱡᱚᱱ ᱠᱚ ᱯᱷᱚᱞᱳᱭᱟ᱾ ᱟᱨ ᱟᱹᱰᱤ ᱥᱮᱫᱟᱭ ᱠᱷᱚᱱ ᱦᱤᱱᱫᱩ ᱨᱤᱞᱤᱡᱚᱱ ᱞᱮᱠᱟᱱᱟᱜ ᱜᱮ ᱥᱮᱢ ᱨᱤᱞᱤᱡᱚᱱ ᱛᱟᱠᱚ ᱛᱟᱦᱮᱸ ᱞᱮᱱᱟ ᱢᱮᱱᱛᱮ ᱵᱤᱞᱤᱯ ᱢᱮᱱᱟᱜᱼᱟ ᱟᱠᱚᱣᱟᱜ᱾ ᱛᱚ ᱚᱱᱟ ᱠᱷᱟᱹᱛᱤᱨ ᱮᱠᱪᱩᱭᱮᱞᱤ ᱪᱮᱫ ᱪᱮᱫ ᱦᱤᱥᱴᱨᱤ ᱢᱮᱱᱟᱜᱼᱟ, ᱚᱱᱟ ᱜᱮᱵᱚᱱ ᱧᱮᱞᱟ ᱱᱟᱦᱟᱜ᱾ ᱟᱨ ᱱᱚᱰᱮ ᱴᱮᱢᱯᱮᱞ ᱦᱚᱸ ᱢᱮᱱᱟᱜᱼᱟ, ᱚᱱᱟ ᱦᱚᱸ ᱱᱟᱦᱟᱜ ᱵᱚᱱ ᱧᱮᱞᱟ᱾ ᱟᱨ ᱱᱚᱰᱮ ᱮᱠᱪᱩᱭᱮᱞᱤ ᱡᱟᱦᱟᱸ ᱛᱤᱱᱟᱹᱜ ᱯᱷᱚᱨᱮᱱᱟᱨ ᱱᱚᱰᱮ ᱢᱮᱱᱟᱜ ᱠᱚᱣᱟ, ᱟᱨ ᱱᱚᱝᱠᱟ ᱵᱟᱝᱟ ᱠᱤ ᱤᱱᱰᱤᱭᱟ ᱨᱮᱱ ᱦᱚᱲ ᱢᱮᱱᱟᱜ ᱠᱚᱣᱟ ᱩᱱᱠᱩ ᱠᱚ ᱵᱚᱸᱜᱟ ᱵᱩᱨᱩᱭᱟ, ᱚᱱᱠᱟ ᱫᱚ ᱵᱟᱝᱟ᱾ ᱱᱚᱰᱮᱱ ᱠᱚ ᱦᱚᱲ ᱜᱮ ᱢᱮᱱᱟᱜ ᱠᱚᱣᱟ, ᱡᱟᱦᱟᱸᱭ ᱫᱚ ᱱᱚᱰᱮ ᱞᱳᱠᱟᱞ ᱦᱚᱲ, ᱩᱱᱠᱩ ᱜᱮᱠᱚ ᱵᱚᱸᱜᱟ ᱵᱩᱨᱩᱭᱟ, ᱩᱱᱠᱩ ᱜᱮᱠᱚ ᱡᱚᱛᱚᱣᱟᱜ ᱱᱚᱰᱮ ᱠᱚ ᱢᱮᱱᱮᱡᱮᱜᱼᱟ᱾ ᱛᱚ ᱥᱮᱱ ᱧᱚᱜᱚᱜ ᱟᱵᱚᱱ, ᱧᱮᱞ ᱟᱵᱚᱱ᱾ ᱦᱟᱞᱟᱸᱠᱤ ᱤᱧᱟᱹᱜ ᱫᱚ ᱚᱠᱟ ᱨᱤᱞᱤᱡᱚᱱ ᱵᱟᱠᱷᱨᱟ ᱟᱹᱲᱤᱥ ᱵᱟᱹᱱᱩᱜ ᱟᱹᱱᱤᱡ, ᱤᱧ ᱫᱚ ᱢᱤᱫᱴᱟᱝ ᱮᱠᱥᱯᱤᱨᱤᱭᱮᱱᱥ ᱤᱧ ᱥᱮᱭᱟᱨᱮᱜᱼᱟ, ᱟᱯᱮ ᱦᱚᱸ ᱧᱮᱞ ᱯᱮ ᱠᱤ ᱪᱮᱫ ᱞᱮᱠᱟ ᱮᱠᱪᱩᱭᱮᱞᱤ ᱯᱷᱚᱨᱮᱱᱟᱨ ᱮᱠᱪᱩᱭᱮᱞᱤ ᱦᱤᱱᱫᱤ ᱨᱤᱞᱤᱡᱚᱱ ᱠᱚ ᱯᱷᱚᱞᱳᱭᱟ᱾ ᱥᱳ ᱱᱤᱛᱚᱜ ᱱᱟᱦᱟᱜ ᱢᱮᱴᱨᱳᱧ ᱦᱟᱛᱟᱣ ᱞᱟᱹᱜᱤᱫ᱾ ᱢᱮᱴᱨᱳ ᱵᱟᱠᱷᱨᱟ ᱢᱤᱫᱴᱟᱝ ᱤᱱᱰᱮᱠᱥ ᱢᱮᱱᱛᱮ ᱱᱚᱰᱮ ᱢᱤᱫᱴᱟᱝ ᱟᱯᱞᱤᱠᱮᱥᱚᱱ ᱥᱮᱱᱚᱜ ᱠᱟᱱᱟ, ᱡᱟᱦᱟᱸ ᱛᱮᱫᱚ ᱦᱳᱴᱮᱞ ᱵᱩᱠᱤᱝ ᱦᱚᱸᱯᱮ ᱠᱚᱨᱟᱣ ᱫᱟᱲᱮᱭᱟᱜᱼᱟ, ᱴᱮᱠᱥᱤ ᱵᱩᱠᱤᱝ, ᱟᱨ ᱴᱳᱴᱟᱞ ᱜᱩᱜᱩᱞ ᱢᱮᱯ ᱞᱮᱠᱟ ᱡᱟᱦᱟᱸ ᱱᱮᱵᱷᱤᱜᱮᱥᱚᱱ ᱦᱚᱸᱯᱮ ᱧᱮᱞ ᱫᱟᱲᱮᱭᱟᱜᱼᱟ, ᱯᱞᱟᱥ ᱢᱮᱴᱨᱳ ᱵᱟᱥ ᱡᱚᱛᱚᱣᱟᱜ ᱰᱤᱴᱮᱞᱥ ᱯᱮ ᱚᱰᱚᱠ ᱫᱟᱲᱮᱭᱟᱜᱼᱟ, ᱚᱠᱟ ᱞᱮᱱ ᱠᱷᱚᱱ ᱚᱠᱟ ᱥᱮᱫ ᱯᱮ ᱥᱮᱱᱚᱜᱼᱟ ᱪᱮᱫ ᱵᱟᱝᱟ᱾ ᱠᱟᱹᱴᱤᱡ ᱠᱚᱢᱯᱞᱤᱠᱮᱴᱮᱰ ᱛᱟᱦᱮᱱᱟ, ᱢᱮᱱᱠᱷᱟᱱ ᱟᱹᱰᱤ ᱟᱹᱰᱤ ᱪᱮᱦᱨᱟ ᱱᱚᱣᱟ ᱮᱯᱞᱤᱠᱮᱥᱚᱱ᱾ ᱢᱤᱫᱴᱟᱝ ᱮᱯᱞᱤᱠᱮᱥᱚᱱ ᱨᱮᱜᱮ ᱡᱚᱛᱚ ᱠᱤᱪᱷᱩ, ᱥᱚᱯᱤᱝ ᱢᱚᱞ ᱠᱚᱯᱮ ᱧᱮᱞ ᱫᱟᱲᱮᱭᱟᱜᱼᱟ, ᱡᱚᱛᱚᱣᱟᱜ ᱢᱟᱱᱮ ᱠᱟᱹᱢᱤ ᱟᱹᱰᱤ ᱦᱮᱞᱯᱯᱷᱩᱞ ᱜᱮᱭᱟ᱾ ᱱᱚᱣᱟ ᱜᱮ ᱤᱧᱤᱧ, ᱜᱩᱜᱩᱞ ᱢᱮᱯ ᱢᱟ ᱵᱟᱭ ᱪᱟᱹᱞᱩᱜ ᱠᱟᱱᱟ, ᱱᱚᱰᱮ ᱱᱚᱣᱟ ᱢᱮᱯ ᱛᱮᱜᱮᱧ, ᱤᱱᱰᱮᱠᱥ ᱢᱮᱯ ᱛᱤᱧ ᱪᱟᱹᱞᱩᱭᱮᱫᱼᱟ᱾ ᱛᱚ ᱱᱚᱣᱟ ᱛᱮᱜᱮ ᱧᱮᱞ ᱠᱟᱛᱮ ᱱᱤᱛᱚᱜ ᱱᱟᱦᱟᱜ ᱯᱮᱭᱟ ᱢᱮᱴᱨᱳ ᱪᱮᱧᱡᱽ ᱠᱟᱛᱮ ᱱᱟᱦᱟᱜ ᱵᱚᱱ ᱥᱮᱱᱚᱜᱼᱟ᱾ ᱛᱚ ᱫᱮᱞᱟ ᱵᱚᱱ᱾ ᱮᱠᱪᱩᱭᱮᱞᱤ ᱯᱷᱟᱭᱱᱟᱞᱤ ᱢᱮᱴᱨᱳ ᱵᱷᱤᱛᱤᱨ ᱛᱤᱧ ᱦᱮᱡ ᱟᱠᱟᱱᱟ᱾ ᱢᱮᱴᱨᱳ ᱠᱤᱪᱷᱩ ᱱᱚᱝᱠᱟ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱢᱮᱴᱨᱳ ᱫᱚ ᱟᱹᱰᱤ ᱢᱟᱨᱮᱭᱟ, ᱟᱹᱰᱤ ᱢᱟᱨᱮᱭᱟ, ᱢᱟᱱᱮ ᱟᱹᱰᱤ ᱫᱤᱱ ᱨᱮᱭᱟᱜ ᱠᱟᱱᱟ᱾ ᱛᱤᱥ ᱨᱮ ᱮᱦᱚᱵ ᱞᱮᱱᱟ ᱞᱟᱹᱭ ᱟᱯᱮ ᱠᱷᱟᱱᱤᱧ, ᱱᱚᱰᱮ ᱟᱯᱮ ᱱᱚᱰᱮ ᱢᱮᱱᱟᱜᱼᱟ ᱯᱩᱱ ᱫᱷᱟᱣ ᱪᱮ ᱢᱚᱬᱮ ᱫᱷᱟᱣ ᱱᱚᱣᱟ ᱢᱮᱴᱨᱳ ᱢᱚᱰᱤᱯᱷᱟᱭ ᱟᱠᱟᱱᱟ᱾ ᱛᱚ ᱟᱹᱰᱤ ᱪᱚᱨᱚᱠ ᱜᱮᱭᱟ᱾ ᱛᱚ ᱱᱚᱝᱠᱟ ᱠᱤᱪᱷᱩ ᱢᱮᱴᱨᱳ ᱢᱮᱱᱟᱜᱼᱟ, ᱟᱫᱚ ᱧᱮᱞ ᱫᱟᱲᱮᱭᱟᱜ ᱠᱟᱱᱟ ᱯᱮ᱾ ᱟᱫᱚ ᱛᱚ ᱤᱧ ᱱᱚᱣᱟ ᱢᱮᱴᱨᱳ ᱛᱤᱧ ᱦᱮᱡ ᱮᱱᱟ, ᱟᱨ ᱱᱚᱣᱟ ᱫᱚ ᱰᱤᱯᱷᱟᱨᱮᱱᱴ ᱜᱮᱭᱟ, ᱱᱚᱣᱟ ᱫᱚ ᱱᱟᱣᱟ ᱜᱮᱭᱟ᱾ ᱡᱟᱦᱟᱸ ᱞᱮᱠᱟ ᱤᱧ ᱟᱯᱮᱧ ᱞᱟᱹᱭᱟᱫ ᱯᱮᱭᱟ, ᱱᱚᱰᱮᱱᱟᱜ ᱢᱮᱴᱨᱳ ᱟᱹᱰᱤ ᱫᱷᱟᱣ ᱟᱯᱜᱨᱮᱰ ᱟᱠᱟᱱᱟ, ᱛᱚ ᱚᱱᱟ ᱠᱷᱟᱹᱛᱤᱨ ᱱᱚᱣᱟ ᱫᱚ ᱟᱹᱰᱤ ᱦᱟᱭᱤᱴ ᱜᱮᱭᱟ ᱟᱨ ᱟᱹᱰᱤ ᱢᱟᱨᱟᱝ ᱜᱮᱭᱟ᱾ ᱛᱚ ᱵᱷᱤᱛᱤᱨ ᱨᱮ ᱟᱹᱰᱤ ᱜᱟᱱ ᱦᱚᱲ ᱠᱚ ᱥᱟᱦᱚᱵ ᱠᱟᱱᱟ ᱟᱨ ᱟᱹᱰᱤ ᱚᱴᱳᱢᱮᱴᱤᱠ, ᱧᱮᱞ ᱯᱮ, ᱰᱳᱨ ᱠᱚ ᱵᱚᱱᱫ ᱮᱱᱟ᱾ ᱟᱨ ᱟᱵᱚᱣᱟᱜ ᱚᱸᱰᱮᱱᱟᱜ ᱢᱮᱴᱨᱳ ᱦᱚᱸ ᱚᱴᱳᱢᱮᱴᱤᱠ ᱜᱮᱭᱟ, ᱵᱟᱴ ᱢᱮᱴᱨᱳ ᱧᱮᱞ ᱯᱮ ᱛᱤᱱᱟᱹᱜ ᱢᱟᱨᱟᱝᱟ᱾ ᱢᱮᱴᱨᱳ ᱥᱴᱮᱥᱚᱱ ᱛᱟᱦᱮᱸ ᱞᱮᱱᱟ ᱟᱨ ᱤᱧ ᱱᱤᱛᱚᱝ ᱤᱧ ᱥᱮᱱᱚᱜ ᱠᱟᱱᱟ ᱴᱮᱢᱯᱚᱞ ᱥᱮᱫ᱾ 60 ᱢᱤᱴᱟᱨ ᱰᱤᱥᱴᱮᱱᱥ ᱨᱮ ᱢᱮᱱᱟᱜᱼᱟ᱾ ᱥᱮᱱ ᱞᱮᱱ ᱜᱮᱵᱚᱱ, ᱧᱮᱞ ᱞᱮᱜᱮ ᱵᱚᱱ ᱚᱠᱟ ᱥᱮᱫ ᱨᱮ ᱢᱮᱱᱟᱜᱼᱟ᱾ ᱛᱚ ᱱᱚᱰᱮ ᱮᱠᱪᱩᱭᱮᱞᱤ ᱴᱮᱢᱯᱚᱞ ᱥᱩᱨ ᱛᱤᱧ ᱦᱮᱡ ᱟᱠᱟᱱᱟ᱾ ᱵᱷᱤᱛᱤᱨ ᱨᱮ ᱴᱮᱢᱯᱚᱞ ᱢᱮᱱᱟᱜᱼᱟ᱾ ᱴᱮᱢᱯᱚᱞ ᱞᱮᱠᱟ ᱡᱟᱦᱟᱸ ᱞᱮᱠᱟ ᱠᱤ ᱢᱚᱱᱫᱤᱨ ᱞᱮᱠᱟ ᱫᱚ ᱱᱚᱣᱟ ᱫᱚ ᱵᱟᱝ ᱠᱟᱱᱟ, ᱚᱲᱟᱜ ᱞᱮᱠᱟ ᱜᱮ ᱢᱮᱱᱟᱜᱼᱟ᱾ ᱚᱱᱟ ᱵᱷᱤᱛᱤᱨ ᱨᱮ ᱴᱮᱢᱯᱚᱞ ᱨᱮᱭᱟᱜ ᱢᱤᱫᱴᱟᱝ ᱥᱯᱮᱥᱤᱯᱷᱤᱠ ᱮᱨᱤᱭᱟ ᱢᱮᱱᱟᱜᱼᱟ᱾ ᱟᱨ ᱱᱚᱰᱮ ᱠᱮᱯᱷᱮ ᱦᱚᱸᱠᱚ ᱵᱮᱱᱟᱣ ᱟᱠᱟᱫᱼᱟ, ᱤᱱᱰᱤᱭᱟ ᱠᱮᱯᱷᱮ, ᱟᱨ ᱤᱱᱰᱤᱭᱟ ᱨᱮᱭᱟᱜ ᱠᱤᱪᱷᱩ ᱜᱟᱱ ᱡᱤᱱᱤᱥ ᱦᱚᱸ ᱧᱟᱢᱚᱜᱼᱟ, ᱚᱱᱟ ᱠᱚ ᱦᱚᱸᱧ ᱦᱟᱛᱟᱣ ᱛᱚᱨᱟᱭᱟ᱾ ᱛᱚ ᱠᱤᱪᱷᱩ ᱱᱚᱝᱠᱟ ᱮᱨᱤᱭᱟ ᱢᱮᱱᱟᱜᱼᱟ, ᱟᱹᱭᱩᱵ ᱵᱮᱲᱟ ᱥᱚᱢᱚᱭ ᱠᱟᱱᱟ᱾ ᱛᱚ ᱱᱚᱰᱮ ᱧᱮᱞ ᱯᱮ ᱱᱚᱝᱠᱟ ᱮᱨᱤᱭᱟ ᱢᱮᱱᱟᱜᱼᱟ᱾ ᱮᱨᱤᱭᱟ ᱢᱮᱱᱟᱜᱼᱟ, ᱱᱚᱰᱮ ᱜᱮ ᱵᱚᱸᱜᱟ ᱢᱮᱱᱟᱜ ᱠᱚᱣᱟ᱾ ᱱᱚᱜᱼᱚ ᱱᱚᱣᱟ ᱫᱚ ᱮᱠᱪᱩᱭᱮᱞᱤ ᱳᱰᱤᱥᱟ ᱨᱮᱭᱟᱜ ᱡᱚᱜᱚᱱᱱᱟᱛᱷ ᱴᱮᱢᱯᱮᱞ ᱠᱟᱱᱟ, ᱧᱮᱞ ᱫᱟᱲᱮᱭᱟᱜ ᱠᱟᱱᱟ ᱯᱮ᱾ ᱡᱚᱜᱚᱱᱱᱟᱛᱷ ᱡᱟᱦᱟᱸ ᱵᱚᱸᱜᱟ ᱢᱮᱱᱟᱜ ᱠᱚᱣᱟ, ᱱᱚᱰᱮ ᱢᱮᱱᱟᱜ ᱠᱚᱣᱟ, ᱟᱨ ᱱᱚᱰᱮ ᱨᱟᱫᱷᱟ ᱠᱨᱤᱥᱱᱚ ᱢᱮᱱᱟᱜ ᱠᱚᱣᱟ, ᱢᱮᱱᱟᱜ ᱠᱚᱣᱟ ᱵᱚᱸᱜᱟ᱾ ᱛᱚ ᱵᱚᱸᱜᱟ ᱨᱮᱭᱟᱜ ᱡᱟᱦᱟᱸ ᱢᱩᱨᱛᱤ ᱢᱮᱱᱟᱜᱼᱟ, ᱟᱨ ᱟᱨᱟᱣᱩᱱᱰ ᱱᱚᱝᱠᱟ ᱮᱨᱤᱭᱟ ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚ ᱱᱚᱣᱟ ᱫᱚ ᱪᱮᱫ ᱠᱚ ᱵᱮᱱᱟᱣ ᱟᱠᱟᱫᱼᱟ? ᱚ, ᱱᱚᱣᱟ ᱦᱚᱸ ᱯᱟᱞᱮ ᱡᱚᱜᱚᱱᱱᱟᱛᱷ ᱨᱮᱭᱟᱜ ᱤᱭᱟᱹ ᱜᱮ᱾ ᱛᱚ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱟᱨ ᱟᱨᱟᱣᱩᱱᱰ ᱮᱨᱤᱭᱟ ᱱᱚᱝᱠᱟ᱾ ᱞᱟᱛᱟᱨ ᱨᱮᱠᱚ ᱵᱚᱸᱜᱟᱭᱮᱜᱼᱟ, ᱤᱧ ᱪᱚᱴ ᱨᱮ ᱢᱤᱱᱟᱹᱧᱟ ᱱᱤᱛᱚᱝ᱾ ᱱᱚᱣᱟ ᱟᱨᱟᱣᱩᱱᱰ ᱮᱨᱤᱭᱟ ᱦᱚᱸ ᱤᱧ ᱫᱟᱬᱟ ᱦᱚᱪᱚ ᱯᱮᱭᱟ᱾ ᱟᱨ ᱦᱟᱨᱮ ᱠᱨᱤᱥᱱᱟ᱾ ᱟᱨ ᱡᱚᱛᱚ ᱦᱚᱲ ᱱᱟᱦᱟᱜ ᱠᱩᱞᱤ ᱠᱚᱣᱟᱹᱧ ᱱᱟᱦᱟᱜ ᱤᱱᱰᱤᱭᱟ ᱵᱟᱨᱮᱛᱮ ᱪᱮᱫ ᱠᱚ ᱵᱟᱲᱟᱭᱟ᱾ ᱮᱠᱪᱩᱭᱮᱞᱤ ᱟᱹᱰᱤ ᱰᱷᱮᱨ ᱦᱚᱲ ᱢᱮᱱᱟᱜ ᱠᱚᱣᱟ, ᱚᱞᱢᱳᱥᱴ 50, 60, 70 ᱦᱚᱲ ᱢᱮᱱᱟᱜ ᱠᱚᱣᱟ, ᱜᱚᱴᱟ ᱯᱟᱲᱟ ᱢᱮᱥᱟ ᱠᱟᱛᱮ᱾ ᱛᱚ ᱚᱱᱠᱟ ᱜᱮ ᱧᱮᱞ ᱞᱟᱹᱜᱤᱫ ᱡᱚᱛᱚ ᱦᱚᱲ ᱥᱟᱹᱲᱤ ᱠᱚ ᱵᱟᱸᱫᱮ ᱟᱠᱟᱫᱼᱟ ᱟᱨ ᱯᱩᱨᱟᱹ ᱥᱟᱡᱟᱣ ᱟᱠᱟᱱᱟ ᱠᱚ᱾ ᱤᱧ ᱢᱟ ᱧᱮᱞ ᱠᱟᱛᱮ ᱥᱚᱠ ᱯᱩᱨᱟᱹ᱾ ᱮᱠᱪᱩᱭᱮᱞᱤ ᱛᱮᱦᱮᱧ ᱱᱚᱰᱮ ᱪᱮᱫ ᱪᱚ ᱢᱤᱫᱴᱮᱱ ᱥᱯᱮᱥᱟᱞ ᱰᱮ ᱢᱮᱱᱟᱜᱼᱟ, ᱦᱤᱱᱫᱩ ᱨᱤᱞᱤᱡᱚᱱ ᱨᱮᱭᱟᱜ ᱡᱟᱦᱟᱱᱟᱜ ᱵᱚᱸᱜᱟ ᱵᱩᱨᱩ ᱠᱚ ᱯᱟᱞᱮᱱ ᱢᱮᱱᱟᱜᱼᱟ ᱤᱱᱰᱤᱭᱟ ᱨᱮ, ᱚᱱᱟ ᱠᱷᱟᱹᱛᱤᱨ ᱱᱚᱰᱮ ᱦᱚᱸ ᱛᱮᱦᱮᱧ ᱟᱹᱰᱤ ᱜᱟᱱ ᱵᱷᱤᱲ ᱢᱮᱱᱟᱜᱼᱟ᱾ ᱱᱚᱨᱢᱟᱞᱤ ᱰᱮ ᱨᱮ ᱡᱟᱦᱟᱸ ᱛᱤᱱᱟᱹᱜ ᱵᱷᱤᱲ ᱛᱟᱦᱮᱱᱟ, ᱚᱱᱟ ᱠᱷᱚᱱ ᱡᱟᱹᱥᱛᱤ ᱵᱷᱤᱲ ᱢᱮᱱᱟᱜᱼᱟ᱾ ᱟᱨ ᱱᱚᱰᱮ ᱯᱨᱚᱥᱟᱫ ᱠᱚ ᱦᱟᱹᱴᱤᱧ ᱞᱟᱹᱜᱤᱫ ᱱᱟᱦᱟᱜ, ᱚᱱᱟ ᱠᱷᱟᱹᱛᱤᱨ ᱱᱚᱰᱮ ᱠᱚ ᱥᱤᱨᱤᱭᱟᱞ ᱟᱠᱟᱱᱟ, ᱦᱚᱲ ᱯᱮ ᱧᱮᱞ ᱫᱟᱲᱮᱭᱟᱠᱚ ᱠᱟᱱᱟ᱾ ᱞᱟᱛᱟᱨ ᱨᱮ ᱱᱚᱰᱮ ᱛᱤᱱᱟᱹᱜ ᱦᱚᱲ ᱢᱮᱱᱟᱜ ᱠᱚᱣᱟ? ᱟᱨ ᱱᱚᱰᱮ ᱮᱠᱪᱩᱭᱮᱞᱤ ᱛᱤᱱᱟᱹᱜ ᱦᱚᱲ ᱢᱮᱱᱟᱜ ᱠᱚᱣᱟ, ᱚᱱᱟ ᱠᱷᱚᱱ ᱡᱟᱹᱥᱛᱤ ᱦᱚᱲ ᱮᱠᱪᱩᱭᱮᱞᱤ ᱱᱚᱰᱮ ᱠᱚ ᱞᱟᱛᱟᱨ ᱨᱮ ᱢᱮᱱᱟᱜ ᱠᱚᱣᱟ, ᱧᱮᱞ ᱫᱟᱲᱮᱭᱟᱠᱚ ᱠᱟᱱᱟ ᱯᱮ ᱚᱱᱠᱟ᱾ ᱮᱠᱪᱩᱭᱮᱞᱤ ᱱᱚᱰᱮ ᱢᱤᱫᱴᱟᱝ ᱤᱱᱰᱤᱭᱟᱱ ᱥᱴᱳᱨ ᱢᱮᱱᱟᱜᱼᱟ, ᱡᱟᱦᱟᱸ ᱫᱚ ᱢᱟᱱᱮ ᱠᱚᱢᱭᱩᱱᱤᱴᱤ ᱱᱚᱰᱮ ᱥᱮᱱᱴᱟᱨ ᱵᱷᱤᱛᱤᱨ ᱨᱮᱜᱮ᱾ ᱛᱚ ᱱᱚᱰᱮ ᱡᱚᱛᱚ ᱢᱟᱹᱨᱤᱪ, ᱥᱟᱥᱟᱝ, ᱦᱟᱞᱫᱤ ᱯᱟᱣᱰᱟᱨ ᱠᱚ ᱥᱮᱱ ᱤᱫᱤ ᱠᱟᱛᱮ ᱡᱚᱛᱚᱣᱟᱜ ᱡᱟᱦᱟᱸ ᱛᱤᱱᱟᱹᱜ ᱱᱚᱰᱮ ᱤᱱᱰᱤᱭᱟ ᱨᱮᱱ ᱵᱚᱸᱜᱟ ᱵᱩᱨᱩᱣᱟᱜ ᱯᱷᱳᱴᱳ ᱢᱮᱱᱟᱜᱼᱟ, ᱟᱨ ᱡᱟᱦᱟᱸ ᱛᱤᱱᱟᱹᱜ ᱡᱤᱱᱤᱥ ᱢᱮᱱᱟᱜᱼᱟ, ᱯᱟᱸᱯᱚᱲ ᱢᱮᱱᱟᱜᱼᱟ, ᱡᱚᱛᱚ ᱡᱤᱱᱤᱥ, ᱟᱪᱟᱨ ᱢᱮᱱᱟᱜᱼᱟ, ᱡᱚᱛᱚᱣᱟᱜ ᱠᱚ ᱟᱹᱠᱷᱨᱤᱧᱮᱜᱼᱟ᱾ ᱛᱚ ᱤᱧ ᱦᱚᱸ ᱱᱟᱦᱟᱜ ᱱᱚᱰᱮ ᱠᱷᱚᱱ ᱠᱤᱪᱷᱩ ᱜᱟᱱ ᱡᱤᱱᱤᱥ ᱤᱧ ᱦᱟᱛᱟᱣᱟ ᱱᱟᱦᱟᱜ ᱧᱮᱞ ᱧᱮᱞ ᱠᱟᱛᱮ, ᱪᱮᱫᱟᱜ ᱥᱮ ᱤᱧ ᱟᱹᱰᱤ ᱫᱤᱱ ᱱᱟᱦᱟᱜ ᱤᱱᱰᱤᱭᱟ ᱨᱮ, ᱮᱠᱪᱩᱭᱮᱞᱤ ᱤᱱᱰᱤᱭᱟ ᱡᱚᱢᱟᱜ ᱡᱚᱢ ᱠᱟᱛᱮ ᱜᱤᱧ ᱛᱟᱦᱮᱱ ᱠᱟᱱᱟ, ᱱᱤᱡᱮᱧ ᱪᱚᱸᱫᱟᱭᱮᱜᱼᱟ᱾ ᱛᱚ ᱚᱱᱟ ᱠᱷᱟᱹᱛᱤᱨ ᱡᱟᱦᱟᱸ ᱛᱤᱱᱟᱹᱜ ᱡᱤᱱᱤᱥ ᱤᱧ ᱡᱟᱹᱨᱩᱲᱤᱭᱟ, ᱚᱱᱟ ᱡᱚᱛᱚ ᱡᱤᱱᱤᱥ ᱱᱚᱰᱮ ᱠᱷᱚᱱᱤᱧ ᱤᱫᱤᱭᱟ᱾ ᱥᱚᱨᱤ, ᱛᱚ ᱟᱯᱮ ᱱᱚᱰᱮ ᱯᱮ ᱧᱮᱞ ᱫᱟᱲᱮᱭᱟᱜᱼᱟ, ᱱᱚᱰᱮ ᱛᱤᱱᱟᱹᱜ ᱰᱷᱮᱨ ᱡᱤᱱᱤᱥ ᱠᱚ ᱟᱹᱠᱷᱨᱤᱧᱮᱜᱼᱟ᱾ ᱛᱚ ᱱᱚᱝᱠᱟ ᱟᱨ ᱡᱮ ᱡᱚᱛᱚ ᱵᱷᱮᱡᱤᱴᱮᱵᱚᱞ ᱡᱤᱱᱤᱥ ᱢᱮᱱᱟᱜᱼᱟ, ᱵᱷᱮᱡᱤᱴᱮᱨᱤᱭᱟᱱ ᱡᱤᱱᱤᱥ ᱢᱮᱱᱟᱜᱼᱟ, ᱟᱨ ᱡᱩᱫᱤ ᱥᱮᱢᱯᱩ, ᱥᱟᱵᱚᱱ, ᱥᱩᱱᱩᱢ ᱠᱚ ᱡᱚᱛᱚᱣᱟᱜ ᱱᱚᱰᱮ ᱠᱚ ᱟᱹᱠᱷᱨᱤᱧᱮᱜᱼᱟ᱾ ᱤᱱᱰᱤᱭᱟ ᱨᱮᱭᱟᱜ ᱯᱨᱚᱰᱟᱠᱴ ᱡᱟᱦᱟᱸ ᱛᱤᱱᱟᱹᱜ ᱢᱮᱱᱟᱜᱼᱟ, ᱱᱚᱝᱠᱟ ᱢᱮᱱᱟᱜᱼᱟ᱾ ᱟᱨ ᱱᱚᱰᱮ ᱤᱱᱰᱤᱭᱟ ᱨᱮᱭᱟᱜ ᱞᱩᱜᱽᱲᱤ ᱦᱚᱸ ᱱᱚᱰᱮ ᱠᱷᱚᱱ ᱜᱮ, ᱥᱟᱹᱲᱤ ᱠᱚ ᱭᱟ ᱠᱩᱨᱛᱟ ᱯᱟᱧᱡᱟᱵᱟ ᱠᱚ, ᱱᱚᱰᱮ ᱥᱟᱹᱲᱤ ᱢᱮᱱᱟᱜᱼᱟ, ᱥᱟᱹᱲᱤ ᱠᱚ ᱦᱟᱛᱟᱣ ᱠᱟᱛᱮ ᱱᱚᱰᱮᱱ ᱠᱚ ᱡᱟᱦᱟᱸ ᱛᱤᱱᱟᱹᱜ ᱠᱩᱲᱤ ᱢᱮᱱᱟᱜ ᱠᱚᱣᱟ, ᱩᱱᱠᱩ ᱠᱚ ᱦᱚᱨᱚᱜᱮᱜᱼᱟ᱾ ᱥᱟᱠᱚᱢ ᱠᱚ ᱟᱨ ᱯᱟᱜᱽᱨᱟ ᱠᱚ, ᱛᱚ ᱱᱚᱰᱮ ᱢᱟ ᱚᱠᱟ ᱨᱮᱠᱚ ᱧᱟᱢᱟ, ᱚᱱᱟ ᱠᱷᱟᱹᱛᱤᱨ ᱱᱚᱰᱮ ᱠᱷᱚᱱ ᱠᱚ ᱤᱫᱤᱭᱮᱜᱼᱟ᱾ ᱟᱨ ᱱᱚᱰᱮᱱᱟᱜ ᱵᱚᱸᱜᱟ ᱵᱩᱨᱩ ᱯᱷᱳᱴᱳ ᱠᱚᱦᱚᱸ ᱠᱚ ᱫᱚᱦᱚ ᱟᱠᱟᱫᱼᱟ, ᱟᱯᱮ ᱯᱮ ᱧᱮᱞ ᱫᱟᱲᱮᱭᱟᱜᱼᱟ᱾ ᱛᱚ ᱱᱚᱰᱮ ᱠᱷᱚᱱ ᱤᱫᱤ ᱠᱟᱛᱮ ᱟᱠᱚ ᱠᱚ ᱵᱚᱸᱜᱟᱭᱟ᱾ ᱛᱚ ᱱᱚᱰᱮ ᱡᱚᱛᱚ ᱡᱤᱱᱤᱥ ᱤᱱᱰᱤᱭᱟ ᱠᱷᱚᱱ ᱦᱮᱡ ᱠᱟᱛᱮ ᱱᱚᱰᱮ ᱛᱟᱦᱮᱱ ᱠᱟᱱᱟ᱾ ᱛᱚ ᱤᱧ ᱪᱮᱫ ᱪᱮᱫ ᱱᱟᱦᱟᱜ ᱤᱧ ᱦᱟᱛᱟᱣᱮᱫᱼᱟ, ᱱᱟᱦᱟᱜ ᱤᱧ ᱧᱮᱞᱮᱫᱼᱟ, ᱛᱚ ᱦᱟᱛᱟᱣᱟ ᱱᱟᱦᱟᱜ ᱤᱧ᱾ ᱛᱚ ᱚᱱᱟᱜᱮ ᱟᱹᱰᱤ ᱤᱱᱴᱟᱨᱮᱥᱴᱤᱝ ᱫᱚᱠᱟᱱ ᱢᱮᱱᱟᱜᱼᱟ, ᱡᱟᱦᱟᱸ ᱧᱟᱢ ᱠᱮᱫ ᱟᱹᱧ ᱠᱤᱪᱷᱩ ᱜᱟᱱ ᱡᱤᱱᱤᱥ ᱤᱧ ᱡᱟᱦᱟᱸ ᱛᱤᱱᱟᱹᱜ ᱡᱟᱹᱨᱩᱨᱤ ᱛᱟᱦᱮᱸ ᱞᱮᱱᱟ, ᱚᱱᱟ ᱠᱚ ᱱᱟᱦᱟᱜ ᱤᱧ ᱦᱟᱛᱟᱣ ᱛᱚᱨᱟᱭᱟ ᱱᱟᱦᱟᱜ᱾ ᱪᱮᱫᱟᱜ ᱥᱮ ᱤᱧ ᱵᱟᱦᱨᱮ ᱢᱟᱨᱴ ᱠᱚᱨᱮ ᱵᱟᱹᱧ ᱧᱟᱢ ᱫᱟᱲᱮᱭᱟᱜ ᱠᱟᱱᱟ, ᱛᱚ ᱚᱱᱟ ᱠᱷᱟᱹᱛᱤᱨ᱾ ᱧᱮᱞᱮᱫ ᱟᱹᱧ ᱱᱟᱦᱟᱜ ᱱᱚᱰᱮ ᱤᱱᱰᱤᱭᱟᱱ ᱡᱚᱢᱟᱜ ᱢᱮᱱᱟᱜᱼᱟ, ᱟᱨ ᱨᱩᱢ ᱨᱮᱜᱮᱧ ᱪᱚᱸᱫᱟ ᱟᱠᱟᱫᱼᱟ ᱱᱟᱦᱟᱜ, ᱛᱚ ᱡᱚᱢᱟᱹᱧ ᱠᱷᱟᱱᱤᱧ ᱡᱚᱢᱟ ᱱᱟᱦᱟᱜ, ᱵᱟᱝᱠᱷᱟᱱ ᱫᱚ ᱧᱮᱞᱮᱫ ᱟᱹᱧ ᱱᱟᱦᱟᱜ ᱚᱸᱰᱮ ᱫᱚ ᱯᱨᱚᱥᱟᱫᱤᱧ ᱧᱟᱢ ᱠᱮᱜᱼᱟ, ᱧᱟᱢ ᱠᱮᱜᱼᱟᱹᱧ᱾ ᱟᱨ ᱡᱟᱦᱟᱸᱭ ᱠᱚ ᱱᱚᱰᱮ ᱵᱷᱤᱡᱤᱴ ᱨᱮᱠᱚ ᱦᱤᱡᱩᱜᱼᱟ, ᱩᱱᱠᱩ ᱵᱟᱠᱷᱨᱟ ᱱᱚᱰᱮ ᱮᱠᱪᱩᱭᱮᱞᱤ ᱡᱚᱛᱚ ᱡᱤᱱᱤᱥ ᱧᱟᱢᱚᱜᱼᱟ ᱱᱚᱰᱮ, ᱠᱟᱞᱟ ᱡᱟᱢᱩᱱ, ᱜᱳᱞᱟᱯ ᱡᱟᱢᱩᱱ, ᱟᱨ ᱤᱱᱰᱤᱭᱟᱱ ᱡᱚᱢᱟᱜ ᱡᱟᱦᱟᱸ ᱛᱤᱱᱟᱹᱜ ᱢᱮᱱᱟᱜᱼᱟ, ᱥᱟᱢᱳᱥᱟ, ᱡᱚᱛᱚ ᱡᱤᱱᱤᱥ ᱢᱮᱱᱟᱜᱼᱟ᱾ ᱛᱚ ᱱᱚᱨᱢᱟᱞ ᱫᱤᱱ ᱨᱮ ᱡᱟᱦᱟᱸᱭ ᱠᱚᱠᱚ ᱦᱤᱡᱩᱜᱼᱟ ᱱᱚᱰᱮ ᱵᱚᱸᱜᱟ ᱵᱟᱠᱷᱨᱟ, ᱩᱱᱠᱩ ᱵᱟᱠᱷᱨᱟ ᱱᱚᱰᱮ ᱠᱮᱯᱷᱮ ᱢᱮᱱᱟᱜᱼᱟ, ᱡᱚᱢ ᱵᱟᱲᱟᱭᱟᱠᱚ ᱚᱱᱟᱜᱮ᱾ So you know about Puri, Odisha, Jagannath Dham, Puri? Yes. Yes. Я был там. Как сказать, я там был. He was there. You there? Oh, ଇଏ actually Puri ଯାଇଥିଲେ। Ратха-ятра. Rath Yatra. Yes. I am from there. No, oh, sorry. Sorry, sorry, sorry. So, you know, what do you know about India? You know about I no speak English, sorry. Actually ᱱᱚᱰᱮ ᱠᱤᱪᱷᱩ ᱜᱟᱱ ᱦᱚᱲ ᱥᱟᱞᱟᱜ ᱜᱟᱞᱢᱟᱨᱟᱣ ᱠᱟᱱ ᱛᱟᱦᱮᱱᱤᱧ, ᱢᱮᱱᱠᱷᱟᱱ ᱱᱚᱰᱮ ᱢᱟ ᱢᱟᱱᱮ ᱡᱚᱛᱚ ᱦᱚᱲ, ᱩᱱᱟᱹᱜ ᱡᱟᱹᱥᱛᱤ ᱦᱚᱲ ᱦᱤᱱᱫᱤ ᱨᱚᱲ ᱵᱟᱠᱚ ᱵᱟᱲᱟᱭᱟ᱾ ᱟᱨ ᱱᱩᱭ ᱤᱧ ᱛᱟᱭᱚᱢ ᱨᱮ ᱢᱮᱱᱟᱭᱟ, ᱩᱱᱤ ᱦᱚᱸ ᱮᱠᱪᱩᱭᱮᱞᱤ ᱤᱱᱰᱤᱭᱟ ᱞᱮᱠᱟ ᱧᱮᱞᱚᱜ ᱠᱟᱱᱟ, ᱤᱱᱰᱤᱭᱟᱱ ᱞᱮᱠᱟ, ᱢᱮᱱᱠᱷᱟᱱ ᱤᱱᱰᱤᱭᱟᱱ ᱵᱟᱝ ᱠᱟᱱᱟᱭ᱾ ᱟᱨ ᱱᱤᱛᱚᱜ ᱤᱧ ᱱᱚᱰᱮ ᱡᱚᱢᱟᱜ ᱧᱟᱢᱚᱜ ᱠᱟᱱᱟ, ᱛᱚ ᱡᱚᱢ ᱧᱚᱜᱟᱹᱧ, ᱛᱟᱨᱯᱚᱨᱮ ᱚᱰᱚᱠᱚᱜ ᱟᱹᱧ ᱦᱟᱸᱜ᱾ ᱟᱹᱭᱩᱵ ᱟᱹᱣᱨᱤ ᱟᱹᱭᱩᱵᱚᱜᱼᱟ ᱱᱚᱰᱮ, ᱦᱟᱞᱟᱸᱠᱤ ᱞᱮᱴ ᱨᱮ ᱟᱹᱭᱩᱵᱚᱜᱼᱟ, ᱡᱟᱦᱟᱸ ᱞᱮᱠᱟᱧ ᱞᱟᱹᱭ ᱟᱠᱟᱫ ᱯᱮᱭᱟ᱾ ᱛᱚ ᱱᱚᱰᱮ ᱡᱚᱛᱚ ᱦᱚᱲ ᱡᱚᱢᱮᱫᱼᱟ ᱠᱚ, ᱟᱨ ᱮᱠᱪᱩᱭᱮᱞᱤ ᱪᱮᱫ ᱡᱚᱢᱟᱜ ᱧᱟᱢᱚᱜ ᱠᱟᱱᱟ ᱧᱮᱞ ᱤᱧ ᱦᱟᱸᱜ, ᱤᱱᱰᱤᱭᱟ ᱨᱮᱱ ᱦᱚᱲ ᱠᱚ ᱡᱚᱢᱮᱫ ᱥᱮ ᱵᱷᱮᱜᱟᱨ, ᱤᱱᱰᱤᱭᱟ ᱨᱮᱭᱟᱜ ᱡᱚᱢᱟᱜ ᱞᱮᱠᱟ ᱪᱮ ᱵᱷᱮᱜᱟᱨ ᱜᱮᱭᱟ, ᱛᱚ ᱧᱮᱞ ᱞᱮᱜᱮ ᱵᱚᱱ᱾ ᱱᱚᱰᱮ ᱡᱚᱢᱟᱜ ᱤᱧ ᱟᱹᱜᱩ ᱟᱠᱟᱫᱼᱟ, ᱡᱟᱦᱟᱸ ᱯᱨᱚᱥᱟᱫ ᱢᱮᱱᱟᱜᱼᱟ, ᱱᱚᱣᱟ ᱫᱚ ᱵᱟᱱᱟᱨ ᱪᱮᱫ ᱠᱟᱱᱟ ᱵᱟᱹᱧ ᱵᱟᱲᱟᱭᱟ᱾ ᱱᱚᱣᱟ ᱫᱟᱠᱟ ᱠᱤᱪᱷᱩ ᱜᱟᱱ ᱢᱮᱱᱟᱜᱼᱟ, ᱯᱟᱱᱤᱨ, ᱟᱞᱩ ᱥᱚᱵᱽᱡᱤ ᱢᱮᱱᱟᱜᱼᱟ᱾ ᱛᱚ ᱱᱚᱣᱟ ᱡᱚᱢ ᱦᱩᱭᱩᱜᱼᱟ ᱱᱟᱦᱟᱜ ᱱᱤᱛᱚᱝ᱾ ᱟᱫᱚ ᱛᱚ ᱱᱤᱛᱚᱝ ᱤᱧ ᱨᱩᱣᱟᱹᱲ ᱠᱟᱛᱮ ᱤᱧ ᱥᱮᱱᱚᱜ ᱞᱟᱹᱜᱤᱫ, ᱟᱨ ᱱᱤᱛᱚᱝ ᱡᱟᱦᱟᱸ ᱮᱠᱪᱩᱭᱮᱞᱤ ᱢᱮᱴᱨᱳ ᱥᱴᱮᱥᱚᱱ ᱨᱮ ᱢᱤᱱᱟᱹᱧᱟ, ᱱᱚᱣᱟ ᱫᱚ ᱥᱳᱵᱷᱤᱭᱮᱴ ᱴᱟᱭᱤᱢ ᱨᱮᱭᱟᱜ ᱢᱮᱴᱨᱳ ᱥᱴᱮᱥᱚᱱ ᱠᱟᱱᱟ, ᱯᱮ ᱧᱮᱞ ᱫᱟᱲᱮᱭᱟᱜ ᱠᱟᱱᱟ᱾ ᱛᱚ ᱟᱹᱰᱤ ᱢᱟᱨᱮ ᱜᱮᱭᱟ ᱱᱚᱣᱟ ᱢᱮᱴᱨᱳ ᱥᱴᱮᱥᱚᱱ ᱫᱚ᱾ ᱤᱧᱟᱹᱜ ᱞᱟᱭᱤᱯᱷ ᱨᱮᱭᱟᱜ ᱡᱚᱛᱚ ᱠᱷᱚᱱ ᱡᱤᱞᱤᱧ ᱮᱥᱠᱩᱞᱮᱴᱚᱨ ᱨᱤᱧ ᱫᱮᱡ ᱟᱠᱟᱱᱟ, ᱟᱯᱮ ᱫᱚᱨᱤᱧ ᱫᱮᱠᱷᱟᱣ ᱟᱯᱮᱭᱟ᱾ ᱱᱚᱰᱮ ᱧᱮᱞ ᱯᱮ ᱛᱤᱱᱟᱹᱜ ᱡᱤᱞᱤᱧᱟ᱾ ᱳ ᱢᱟᱭ ᱜᱚᱰ, ᱯᱩᱨᱟᱹ ᱞᱟᱛᱟᱨ ᱠᱷᱚᱱ ᱦᱤᱡᱩᱜ ᱠᱟᱱᱟ, ᱯᱩᱨᱟᱹ ᱟᱹᱰᱤ ᱪᱚᱴ ᱜᱮᱭᱟ, ᱯᱩᱨᱟᱹ ᱦᱟᱱᱮ ᱞᱟᱛᱟᱨ ᱠᱷᱚᱱ ᱟᱨᱦᱚᱸ ᱪᱮᱛᱟᱱ ᱥᱮᱫ ᱦᱟᱱᱛᱮ ᱵᱟᱹᱲᱛᱤ ᱢᱮᱱᱟᱜ ᱜᱮᱭᱟ, ᱧᱮᱞ ᱯᱮ᱾ ᱮ ᱵᱷᱟᱭ, ᱮᱠᱪᱩᱭᱮᱞᱤ ᱯᱷᱟᱭᱱᱟᱞᱤ ᱚᱞᱢᱳᱥᱴ ᱤᱧᱟᱹᱜ ᱨᱩᱢ ᱥᱩᱨ ᱥᱩᱨᱤᱧ ᱥᱮᱴᱮᱨ ᱮᱱᱟ᱾ ᱨᱩᱣᱟᱹᱲ ᱮᱱᱟᱹᱧ, ᱢᱮᱴᱨᱳ ᱠᱚᱧ ᱧᱮᱞ ᱠᱮᱜᱼᱟ, ᱟᱹᱰᱤ ᱤᱱᱴᱟᱨᱮᱥᱴᱤᱝ ᱢᱮᱴᱨᱳ ᱛᱟᱦᱮᱸ ᱞᱮᱱᱟ ᱟᱨ ᱟᱹᱰᱤ ᱤᱱᱴᱟᱨᱮᱥᱴᱤᱝ ᱤᱱᱰᱤᱭᱟᱱ ᱠᱟᱞᱪᱟᱨ ᱤᱧ ᱧᱮᱞ ᱠᱟᱛᱮᱧ ᱦᱮᱡ ᱮᱱᱟ᱾ ᱵᱤᱠᱚᱡᱽ ᱱᱩᱠᱩ ᱩᱱᱟᱹᱜ ᱥᱤᱨᱤᱭᱟᱥᱞᱤ ᱤᱱᱰᱤᱭᱟ ᱨᱮᱦᱚᱸ ᱩᱱᱟᱹᱜ ᱯᱨᱚᱯᱚᱨᱞᱤ ᱫᱚ ᱵᱟᱠᱚ ᱯᱷᱚᱞᱳᱭᱟ, ᱤᱧ ᱧᱮᱞ ᱟᱠᱟᱫ ᱠᱚᱣᱟᱧ᱾ ᱱᱚᱰᱮ ᱦᱚᱸ ᱦᱟᱞᱟᱸᱠᱤ ᱵᱟᱦᱨᱮ ᱠᱷᱚᱱ ᱫᱚ ᱡᱤᱱᱥ ᱠᱚ ᱤᱭᱟᱹ ᱠᱚ ᱦᱚᱨᱚᱜ ᱠᱟᱛᱮ ᱠᱚ ᱥᱮᱱᱚᱜ ᱠᱟᱱᱟ ᱟᱨ ᱚᱸᱰᱮ ᱠᱚ ᱵᱚᱫᱚᱞᱮᱜᱼᱟ᱾ ᱛᱚ ᱡᱚᱛᱚ ᱦᱚᱲ ᱜᱮ ᱟᱠᱚᱣᱟᱜ, ᱢᱟᱱᱮ, ᱡᱚᱛᱚ ᱨᱤᱞᱤᱡᱚᱱ ᱨᱮᱜᱮ ᱡᱟᱦᱟᱸ ᱴᱨᱟᱰᱤᱥᱚᱱᱟᱞ ᱠᱚᱥᱴᱤᱭᱩᱢ ᱢᱮᱱᱟᱜᱼᱟ, ᱚᱱᱟ ᱫᱚ ᱵᱚᱸᱜᱟ ᱵᱩᱨᱩ ᱚᱠᱛᱚ ᱫᱚ ᱚᱱᱟ ᱜᱮ ᱦᱚᱨᱚᱜ ᱞᱟᱹᱠᱛᱤ᱾ ᱟᱨ ᱩᱱᱟᱹᱜ ᱱᱟᱯᱟᱭ ᱥᱟᱹᱲᱤ ᱠᱚ ᱦᱚᱨᱚᱜ ᱟᱠᱟᱫᱼᱟ, ᱩᱱᱟᱹᱜ ᱱᱟᱯᱟᱭ, ᱪᱮᱫ ᱠᱚ ᱢᱮᱛᱟᱜᱼᱟ, ᱠᱚᱥᱴᱤᱭᱩᱢ, ᱢᱮᱠᱟᱯ, ᱟᱨ ᱡᱚᱛᱚ ᱦᱚᱲ, ᱢᱟᱱᱮ, ᱟᱹᱰᱤᱜᱟᱱ ᱠᱚ ᱠᱩᱥᱤᱭᱟᱜᱼᱟ᱾ ᱚᱱᱟ ᱠᱷᱟᱹᱛᱤᱨ, ᱢᱟᱱᱮ, ᱤᱱᱰᱤᱭᱟᱱ ᱠᱟᱞᱪᱟᱨ ᱟᱹᱰᱤᱜᱟᱱ ᱠᱚ ᱠᱩᱥᱤᱭᱟᱜᱼᱟ᱾ ᱚᱱᱟ ᱠᱷᱟᱹᱛᱤᱨ ᱮᱠᱪᱩᱭᱮᱞᱤ ᱟᱹᱰᱤᱜᱟᱱ ᱨᱟᱥᱤᱭᱟᱱ ᱡᱟᱦᱟᱸ ᱠᱩᱲᱤ ᱢᱮᱱᱟᱜ ᱠᱚᱣᱟ, ᱤᱱᱰᱤᱭᱟ ᱨᱮᱠᱚ ᱵᱟᱯᱞᱟ ᱟᱠᱟᱱᱟ᱾ ᱟᱨ ᱚᱱᱟ ᱢᱮᱱ ᱛᱮᱜᱮ, ᱟᱨ ᱪᱮᱫ ᱠᱚ ᱢᱮᱛᱟᱜᱼᱟ, ᱱᱚᱰᱮ ᱢᱟ ᱤᱱᱰᱤᱭᱟ ᱨᱮᱱ ᱡᱟᱦᱟᱸ ᱮᱠᱪᱩᱭᱮᱞᱤ ᱦᱤᱱᱫᱩ ᱵᱟᱹᱦᱩ ᱠᱩᱲᱤ ᱢᱮᱱᱟᱜ ᱠᱚᱣᱟ, ᱩᱲᱤᱭᱟ ᱵᱟᱹᱦᱩ ᱠᱩᱲᱤ ᱠᱚ, ᱩᱱᱠᱩ ᱮᱠᱪᱩᱭᱮᱞᱤ ᱚᱱᱠᱟ ᱥᱚᱝᱠᱷᱚ ᱵᱟᱡᱟᱣ ᱱᱤᱭᱟᱹ ᱦᱤᱞᱳᱜ ᱟᱹᱰᱤᱜᱟᱱ ᱠᱩᱲᱤ ᱠᱚ ᱵᱟᱠᱚ ᱵᱟᱡᱟᱣ ᱫᱟᱲᱮᱭᱟᱜᱼᱟ᱾ ᱢᱮᱱᱠᱷᱟᱱ ᱱᱚᱰᱮ ᱵᱟᱨᱭᱟ ᱠᱩᱲᱤ ᱠᱤᱱ ᱛᱟᱦᱮᱸ ᱞᱮᱱᱟ, ᱥᱚᱝᱠᱷ ᱟᱹᱭᱩᱵ ᱡᱚᱠᱷᱚᱱ ᱵᱚᱸᱜᱟ ᱡᱚᱠᱷᱚᱱ ᱠᱤᱱ ᱵᱟᱡᱟᱣᱮᱫ ᱛᱟᱦᱮᱸᱫ, ᱛᱚ ᱯᱩᱨᱟᱹ ᱥᱚᱠ ᱮᱱᱟᱹᱧ, ᱢᱟᱱᱮ ᱩᱱᱟᱹᱜ ᱱᱟᱯᱟᱭ᱾ ᱟᱨ ᱪᱮᱫ, ᱚᱱᱟ ᱠᱚᱜᱮ ᱧᱮᱞ ᱵᱟᱲᱟ ᱠᱮᱜᱼᱟᱹᱧ᱾ ᱟᱨ ᱜᱤᱫᱽᱨᱟᱹ ᱠᱷᱚᱱ ᱤᱫᱤ ᱠᱟᱛᱮ ᱦᱟᱲᱟᱢ ᱦᱚᱲ ᱡᱚᱛᱚ ᱦᱚᱲ ᱜᱮ ᱟᱹᱰᱤ ᱥᱮᱫᱟᱭ ᱠᱷᱚᱱ ᱱᱚᱰᱮ ᱦᱤᱱᱫᱩ ᱨᱤᱞᱤᱡᱚᱱ ᱠᱚ ᱯᱷᱚᱞᱳᱭᱟ᱾ ᱛᱚ ᱤᱧ ᱡᱟᱦᱟᱸ ᱠᱟᱱᱴᱨᱤᱧ ᱥᱮᱱᱚᱜᱼᱟ, ᱚᱸᱰᱮᱱᱟᱜ ᱠᱟᱞᱪᱟᱨ ᱫᱮᱠᱷᱟᱣ ᱵᱟᱠᱷᱨᱟᱧ ᱪᱮᱥᱴᱟᱭ ᱜᱮᱭᱟ᱾ ᱛᱚ ᱚᱱᱟ ᱜᱮ ᱛᱮᱦᱮᱧᱟᱜ ᱯᱟᱨᱴ ᱛᱟᱦᱮᱸ ᱞᱮᱱᱟ ᱵᱷᱤᱰᱤᱭᱳ ᱨᱮ᱾ ᱛᱚ ᱟᱹᱰᱤᱜᱟᱱ ᱦᱚᱲ ᱠᱚ ᱢᱮᱱᱟ, ᱟᱢ ᱦᱤᱱᱫᱩ ᱨᱤᱞᱤᱡᱚᱱᱮᱢ ᱯᱨᱚᱢᱳᱴ ᱮᱜᱼᱟ᱾ ᱚᱱᱟ ᱫᱚ ᱵᱟᱝᱟ, ᱡᱟᱦᱟᱸ ᱨᱤᱞᱤᱡᱚᱱ ᱡᱟᱦᱟᱸ ᱴᱷᱮᱱ ᱡᱟᱦᱟᱸ ᱞᱮᱠᱟ ᱠᱟᱞᱪᱟᱨ ᱢᱮᱱᱟᱜᱼᱟ, ᱚᱱᱟ ᱠᱚ ᱵᱟᱠᱷᱨᱟ ᱜᱮ ᱤᱧ ᱫᱤᱥᱚᱢᱤᱧ ᱫᱟᱬᱟᱱ ᱠᱟᱱᱟ᱾ ᱛᱚ ᱢᱚᱱᱮᱨᱮ ᱟᱹᱲᱤᱥ ᱵᱟᱝ ᱫᱚᱦᱚ ᱠᱟᱛᱮ ᱢᱤᱫᱴᱟᱝ ᱱᱟᱣᱟ ᱡᱤᱱᱤᱥ ᱛᱟᱦᱮᱸ ᱞᱮᱱᱟ, ᱩᱫᱩᱜ ᱠᱮᱜᱼᱟᱹᱧ᱾ ᱮ ᱵᱷᱟᱭ, ᱱᱚᱰᱮ ᱜᱟᱹᱰᱤ ᱟᱹᱰᱤ ᱵᱟᱭ ᱴᱷᱤᱠ ᱠᱚ ᱞᱟᱜᱟᱭᱟ, ᱯᱩᱨᱟᱹ ᱥᱯᱤᱰ ᱛᱮ᱾ ᱛᱚ ᱚᱱᱟᱜᱮ ᱱᱚᱣᱟ ᱵᱷᱤᱰᱤᱭᱳ ᱨᱮ ᱵᱟᱠᱷᱨᱟ ᱫᱚ ᱛᱟᱦᱮᱸ ᱞᱮᱱᱟ᱾ ᱛᱚ ᱚᱸᱰᱮ ᱠᱷᱚᱱ ᱠᱤᱪᱷᱩ ᱜᱟᱱ ᱥᱟᱢᱟᱱ ᱠᱚᱧ ᱠᱤᱨᱤᱧ ᱟᱹᱜᱩ ᱟᱠᱟᱫᱼᱟ, ᱡᱟᱦᱟᱸ ᱞᱮᱠᱟ ᱠᱤ ᱪᱟᱣᱞᱮ ᱠᱚᱢᱟ ᱤᱧᱟᱹᱜ ᱨᱩᱢ ᱨᱮ ᱢᱮᱱᱟᱜ ᱜᱮᱭᱟ᱾ ᱛᱚ ᱠᱤᱪᱷᱩ ᱜᱟᱱ ᱦᱚᱞᱫᱤ ᱯᱟᱣᱰᱟᱨ, ᱢᱤᱨᱪᱟ ᱯᱟᱣᱰᱟᱨ, ᱪᱮᱫᱟᱜ ᱥᱮ ᱟᱹᱰᱤ ᱞᱚᱝ ᱴᱩᱨ ᱱᱟᱦᱟᱜ ᱛᱟᱵᱚᱱ ᱛᱟᱦᱮᱱᱟ, ᱪᱟᱭᱱᱟ ᱴᱩᱨ ᱦᱚᱸ ᱢᱮᱱᱟᱜᱼᱟ, ᱧᱟᱢᱚᱜᱼᱟ ᱵᱟᱭ ᱧᱟᱢᱚᱜᱼᱟ, ᱚᱱᱟ ᱠᱷᱟᱹᱛᱤᱨ ᱛᱮ ᱦᱚᱞᱫᱤ ᱯᱟᱣᱰᱟᱨ, ᱢᱤᱨᱪᱟ ᱯᱟᱣᱰᱟᱨ ᱠᱚ ᱟᱨ ᱟᱪᱟᱨ ᱢᱤᱫᱴᱟᱝ ᱯᱮᱠᱮᱴ ᱤᱧ ᱠᱤᱨᱤᱧ ᱟᱹᱜᱩ ᱟᱠᱟᱫᱼᱟ᱾ ᱟᱨ ᱡᱚᱛᱚ ᱡᱤᱱᱤᱥ ᱢᱟ ᱢᱮᱱᱟᱜ ᱜᱮᱭᱟ, ᱛᱟᱵᱮᱱ ᱢᱤᱫᱴᱟᱝ ᱯᱮᱠᱮᱴ ᱤᱧ ᱦᱟᱛᱟᱣ ᱟᱠᱟᱫᱼᱟ᱾ ᱛᱚ ᱚᱱᱟ ᱠᱚᱧ ᱦᱟᱛᱟᱣ ᱠᱮᱜᱼᱟ, ᱛᱟᱠᱤ ᱦᱤᱡᱩᱜ ᱠᱟᱱ ᱢᱟᱲᱟᱝ ᱥᱮᱫ ᱪᱚᱸᱫᱟ ᱵᱟᱲᱟ ᱠᱟᱛᱮᱧ ᱡᱚᱢ ᱫᱟᱲᱮᱭᱟᱜ ᱢᱟ᱾ ᱛᱚ ᱡᱟᱦᱟᱸ ᱛᱤᱥ ᱠᱷᱚᱱᱤᱧ ᱦᱮᱡ ᱟᱠᱟᱱᱟ, ᱛᱮᱦᱮᱧ ᱜᱮ ᱚᱸᱰᱮᱧ ᱡᱚᱢ ᱠᱮᱜᱼᱟ, ᱵᱟᱝᱠᱷᱟᱱ ᱱᱚᱰᱮ ᱨᱩᱢ ᱨᱮᱜᱮ ᱪᱚᱸᱫᱟ ᱠᱟᱛᱮᱧ ᱡᱚᱢ ᱵᱟᱲᱟᱭᱟ᱾ ᱛᱚ ᱱᱚᱣᱟ ᱵᱷᱤᱰᱤᱭᱳ ᱵᱟᱠᱷᱨᱟ ᱫᱚ ᱤᱱᱟᱹᱜ ᱜᱮ ᱛᱟᱦᱮᱸ ᱞᱮᱱᱟ᱾ ᱵᱷᱤᱰᱤᱭᱳ ᱫᱷᱚᱨᱟ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱛᱤᱨᱞᱟᱹ ᱢᱟᱨᱟᱝ ᱵᱩᱨᱩ᱾